ᱥᱳ ᱜᱟᱭᱤᱡᱽ, ᱱᱚᱛᱮᱱᱟᱜ ᱱᱚᱜᱼᱚ ᱱᱚᱝᱠᱟ ᱥᱤᱱ ᱯᱮ ᱧᱮᱞ ᱧᱟᱢ ᱫᱟᱲᱮᱭᱟᱜᱼᱟ, ᱡᱟᱦᱟᱸ ᱫᱚ ᱤᱧ ᱱᱚᱰᱮ ᱠᱚ ᱥᱩᱴ ᱮᱫᱟ᱾ ᱮᱵᱷᱨᱤᱣᱟᱱ, ᱜᱩᱰ ᱤᱵᱷᱤᱱᱤᱝ᱾ ᱟᱯᱮ ᱡᱚᱛᱚ ᱠᱚ ᱪᱮᱫ ᱞᱮᱠᱟ ᱢᱮᱱᱟᱜ ᱯᱮᱭᱟ? ᱩᱢᱤᱫ ᱢᱮᱱᱟᱜᱼᱟ ᱡᱚᱛᱚ ᱯᱮ ᱴᱷᱤᱠ ᱴᱷᱟᱠ ᱜᱮ ᱛᱟᱵᱚᱱᱟ᱾ ᱟᱨ ᱱᱤᱛᱚᱜ ᱢᱮᱱᱟᱹᱧᱟ ᱛᱟᱢᱤᱞᱱᱟᱰᱩ ᱨᱮᱭᱟᱜ ᱱᱚᱣᱟ ᱥᱮᱠᱮᱱᱰ ᱵᱞᱚᱜ ᱠᱟᱱᱟ᱾ ᱟᱨ ᱱᱤᱛᱚᱜ ᱫᱚ ᱣᱟᱯᱟᱥ ᱨᱮ ᱱᱚᱛᱮᱧ ᱫᱟᱬᱟ ᱵᱟᱲᱟᱭ ᱠᱟᱱᱟ, ᱪᱮᱫᱟᱜ ᱥᱮ ᱠᱳᱨᱳᱱᱟ ᱨᱮᱱᱟᱜ ᱨᱮᱥᱴᱨᱤᱠᱥᱚᱱ ᱢᱮᱱᱟᱜᱼᱟ, ᱚᱱᱟᱛᱮ ᱡᱟᱫᱟ ᱠᱩᱪ ᱫᱩᱨ ᱵᱟᱹᱧ ᱫᱟᱬᱟ ᱫᱟᱲᱮᱭᱟᱜ ᱠᱟᱱᱟ᱾ ᱯᱷᱤᱞᱦᱟᱞ ᱫᱮᱞᱟ ᱱᱚᱛᱮᱱᱟᱜ ᱟᱥᱯᱟᱥ ᱨᱮᱱᱟᱜ ᱡᱮ ᱵᱞᱚᱜᱤᱝ ᱠᱟᱛᱮ ᱥᱤᱱ ᱩᱫᱩᱜ ᱯᱮᱭᱟ᱾ ᱱᱚᱛᱮ ᱚᱱᱠᱟᱱᱟᱜ ᱠᱩᱪ ᱵᱟᱥ ᱣᱟᱜᱮᱨᱟ ᱪᱟᱞᱟᱜ ᱠᱟᱱᱟ, ᱡᱟᱦᱟᱸ ᱫᱚᱠᱚ ᱧᱮᱞᱟ᱾ ᱱᱚᱣᱟ ᱢᱤᱫᱴᱮᱱ ᱵᱟᱥ ᱠᱟᱱᱟ, ᱛᱟᱭᱚᱢ ᱥᱮᱫ ᱱᱚᱣᱟ ᱵᱟᱥ ᱜᱮ ᱪᱟᱞᱟᱜ ᱠᱟᱱᱟ ᱱᱚᱛᱮ ᱫᱚ᱾ ᱟᱨ ᱱᱚᱣᱟ ᱫᱚ ᱥᱟᱭᱟᱫ ᱜᱚᱨᱢᱮᱱᱴ ᱵᱟᱥ ᱠᱟᱱᱟ, ᱟᱹᱰᱤ ᱠᱚᱢ ᱵᱷᱟᱲᱟ ᱱᱚᱣᱟ ᱨᱮᱫᱚ ᱠᱚ ᱦᱟᱛᱟᱣᱟ᱾ ᱫᱮᱞᱟ᱾ ᱥᱳ ᱜᱟᱭᱤᱡᱽ, ᱱᱤᱛᱚᱜ ᱯᱮ ᱧᱮᱞ ᱫᱟᱲᱮᱭᱟᱜᱼᱟ ᱱᱚᱛᱮᱱᱟᱜ ᱨᱳᱰ ᱨᱮᱱᱟᱜ ᱠᱚᱱᱰᱤᱥᱚᱱ ᱪᱮᱫ ᱞᱮᱠᱟ ᱢᱮᱱᱟᱜᱼᱟ, ᱟᱵᱚ ᱡᱷᱟᱲᱠᱷᱚᱸᱰ ᱞᱮᱠᱟ ᱢᱮᱱᱟᱜᱼᱟ ᱥᱮ ᱵᱟᱹᱱᱩᱜᱼᱟ᱾ ᱦᱟᱞᱟᱸᱠᱤ ᱱᱚᱣᱟ ᱡᱟᱭᱜᱟ ᱨᱮ ᱧᱩᱛᱩᱢ ᱠᱟᱱᱟ ᱠᱚᱭᱮᱢᱵᱟᱴᱩᱨ, ᱟᱨ ᱠᱚᱭᱮᱢᱵᱟᱴᱩᱨ ᱠᱷᱚᱱ ᱣᱟᱯᱟᱥ ᱟᱞᱮ ᱛᱤᱥᱤᱧ ᱨᱩᱣᱟᱹᱲ ᱠᱟᱱᱟ, ᱮᱴᱟᱜ ᱯᱞᱮᱥ ᱛᱤᱥᱤᱧ ᱤᱫᱤᱭᱮᱫ ᱵᱚᱱᱟ ᱦᱟᱸᱜ, ᱚᱱᱟ ᱡᱚᱛᱚ ᱡᱟᱱᱠᱟᱨᱤ ᱟᱯᱰᱮᱴ ᱯᱮ ᱧᱟᱢ ᱫᱟᱲᱮᱭᱟᱜᱼᱟ ᱱᱚᱣᱟ ᱪᱮᱱᱮᱞ ᱨᱮᱜᱮ᱾ ᱚᱱᱟ ᱞᱟᱹᱜᱤᱫ ᱛᱮ ᱯᱩᱨᱟᱹ ᱜᱮ ᱯᱩᱨᱟᱹ ᱢᱟᱥᱠ ᱞᱟᱛᱟᱨ ᱥᱮᱫ ᱧᱩᱨᱩᱜ ᱠᱟᱱ ᱛᱤᱧᱟᱹ, ᱚᱱᱟᱛᱮ ᱫᱩᱵᱟᱨᱟ ᱢᱟᱥᱠ ᱤᱧ ᱤᱭᱟᱹᱭᱮᱫᱟ᱾ ᱟᱨ ᱚᱱᱠᱟ ᱯᱨᱚᱵᱞᱮᱢ ᱢᱮᱱᱟᱜᱼᱟ᱾ ᱵᱟᱹᱠᱤ ᱟᱨ ᱯᱩᱨᱟᱹ ᱛᱮ ᱯᱩᱨᱟᱹ ᱫᱚᱠᱟᱱ ᱢᱟ ᱵᱚᱱᱫ ᱜᱮᱭᱟ ᱱᱚᱛᱮ ᱢᱟ᱾ ᱠᱳᱨᱳᱱᱟ ᱯᱩᱨᱟᱹ ᱫᱚᱠᱟᱱ ᱮᱠᱫᱚᱢ ᱵᱚᱱᱫ ᱜᱮ ᱢᱮᱱᱟᱜᱼᱟ᱾ ᱛᱚ ᱪᱮᱫ ᱪᱮᱠᱟ ᱦᱩᱭᱩᱜᱼᱟ ᱚᱱᱟᱛᱮ ᱯᱟᱛᱟ ᱵᱟᱝ ᱪᱟᱞᱟᱜ ᱠᱟᱱᱟ᱾ ᱯᱩᱨᱟᱹ ᱫᱚᱠᱟᱱ ᱵᱚᱱᱫ ᱜᱮᱭᱟ ᱭᱟᱨ, ᱮᱠᱫᱚᱢ ᱮᱠ ᱵᱷᱤ ᱫᱚᱠᱟᱱ ᱠᱷᱩᱞᱟ ᱵᱟᱹᱱᱩᱜᱼᱟ᱾ ᱡᱟᱦᱟᱱᱟᱜ ᱠᱤᱨᱤᱧ ᱢᱮ ᱛᱤᱥ ᱥᱮᱱ ᱞᱮᱱᱟ ᱪᱮᱫ ᱜᱮ ᱵᱟᱹᱱᱩᱜᱼᱟ, ᱟᱨ ᱥᱟᱭᱟᱫ ᱫᱟᱬᱟᱱ ᱨᱮ ᱱᱚᱛᱮ ᱨᱮᱥᱴᱨᱤᱠᱥᱚᱱ ᱢᱮᱱᱟᱜᱼᱟ᱾ ᱛᱚ ᱚᱱᱟ ᱣᱟᱡᱟ ᱛᱮ ᱯᱩᱨᱟᱹ ᱵᱷᱤᱰᱤᱭᱳ ᱥᱟᱭᱟᱫ ᱵᱟᱹᱧ ᱵᱮᱱᱟᱣ ᱫᱟᱲᱮ ᱠᱟᱛᱮ ᱵᱟᱹᱧ ᱩᱫᱩᱜ ᱫᱟᱲᱮ ᱠᱮᱭᱟ᱾ ᱟᱪᱪᱷᱟ, ᱠᱳᱨᱳᱱᱟ ᱠᱷᱚᱱ ᱫᱚ ᱯᱷᱤᱨ ᱛᱮ ᱵᱮᱠ ᱠᱟᱱᱟ, ᱵᱟᱵᱟ ᱪᱮᱫ ᱦᱟᱸᱜ ᱟᱹᱰᱤ ᱫᱤᱠᱠᱟᱛ ᱨᱮᱱᱟᱜ ᱵᱟᱛ ᱠᱟᱱᱟ ᱭᱟᱨ᱾ ᱤᱱᱟᱹᱜ ᱥᱟᱺᱜᱤᱧ ᱦᱮᱡ ᱠᱟᱛᱮ ᱟᱨᱦᱚᱸ ᱟᱜᱟᱨ ᱠᱳᱨᱳᱱᱟ ᱵᱮᱠ ᱮᱱᱟ ᱢᱮᱱᱠᱷᱟᱱ ᱵᱚᱦᱚᱛ ᱡᱟᱫᱟ ᱫᱤᱠᱠᱟᱛ ᱦᱩᱭᱩᱜᱼᱟ᱾ ᱛᱚ ᱚᱱᱟᱛᱮ ᱧᱮᱞ ᱧᱟᱢ ᱞᱮᱫᱟ, ᱯᱩᱨᱟᱹ ᱯᱩᱨᱟᱹ ᱵᱚᱱᱫ ᱜᱮᱭᱟ ᱞᱚᱠᱰᱟᱣᱩᱱ ᱠᱤ ᱣᱟᱡᱟᱦ ᱛᱮ, ᱥᱟᱭᱟᱫ ᱠᱳᱨᱳᱱᱟ ᱦᱮᱡ ᱪᱩᱠᱟᱹᱣ ᱠᱟᱱᱟ ᱣᱟᱯᱟᱥ ᱛᱮ ᱯᱷᱤᱨ ᱛᱮ, ᱛᱚ ᱚᱱᱟ ᱣᱟᱡᱟᱦ ᱛᱮ ᱯᱩᱨᱟᱹ ᱠᱤ ᱯᱩᱨᱟᱹ ᱠᱞᱳᱡᱽ ᱜᱮᱭᱟ᱾ ᱟᱨ ᱱᱤᱛᱚᱜ ᱫᱚ ᱣᱟᱯᱟᱥ ᱚᱲᱟᱜ ᱛᱮ ᱦᱮᱡ ᱦᱩᱭᱱᱟ᱾ ᱪᱤᱠᱟᱹᱭᱟᱢ, ᱚᱸᱰᱮ ᱪᱟᱞᱟᱣ ᱠᱟᱛᱮ ᱪᱮᱫ ᱜᱮ ᱵᱟᱝ ᱧᱟᱢ ᱞᱮᱱᱠᱷᱟᱱ᱾ ᱛᱚ ᱵᱟᱭ ᱜᱟᱭᱥ, ᱱᱚᱝᱠᱟᱱᱟᱜ ᱵᱷᱤᱰᱤᱭᱳ ᱨᱮ ᱟᱨᱦᱚᱸ ᱧᱟᱯᱟᱢ᱾